ᱱᱚᱜᱼᱚᱭ ᱱᱚᱸᱰᱮ ᱞᱤᱧ ᱥᱮᱴᱮᱨ ᱮᱱᱟ᱾ ᱱᱚᱣᱟ ᱫᱚ ᱱᱟᱛᱮ ᱠᱷᱚᱱᱟᱜ ᱩᱱᱤ ᱥᱮᱛᱟ ᱢᱤᱫᱴᱮᱱ ᱧᱮᱞᱚᱜ ᱠᱟᱱᱟ ᱥᱮ, ᱱᱚᱣᱟ ᱫᱚ ᱦᱮᱡ ᱟᱠᱟᱱᱟ ᱦᱟᱱᱛᱮ ᱵᱟᱱᱠᱟᱴᱤ ᱥᱮᱫ ᱠᱷᱚᱱᱟᱜ ᱦᱮᱡ ᱟᱠᱟᱱᱟ, ᱵᱟᱱᱠᱟᱴᱤ ᱥᱮᱫ ᱠᱷᱚᱱᱟᱜ ᱦᱮᱡ ᱟᱠᱟᱱᱟ᱾ ᱱᱚᱣᱟ ᱦᱚᱨ ᱫᱚ ᱱᱚᱣᱟ ᱯᱤᱪ ᱥᱚᱲᱚᱠ, ᱟᱨ ᱱᱚᱝᱠᱟᱛᱮ ᱱᱚᱛᱮ ᱯᱟᱨᱚᱢ ᱟᱠᱟᱱᱟ ᱦᱟᱸᱜ ᱱᱚᱣᱟ ᱫᱷᱟᱨᱮ᱾ ᱦᱮᱸ, ᱱᱚᱛᱮ ᱪᱟᱞᱟᱣ ᱟᱠᱟᱱᱟ, ᱱᱚᱛᱮ ᱫᱚ ᱦᱟᱸᱜ ᱪᱟᱞᱟᱣ ᱮᱱᱟ ᱯᱟᱹᱠᱩᱲᱤᱭᱟᱹ᱾ ᱛᱚᱵᱮ ᱫᱮᱞᱟ ᱵᱚᱱ, ᱢᱚᱭᱫᱟᱱ ᱫᱚ ᱦᱟᱸᱜ ᱱᱚᱜᱼᱚ ᱱᱚᱛᱮ ᱨᱮ ᱢᱮᱱᱟᱜᱼᱟ᱾ ᱱᱚᱣᱟ ᱥᱟᱭᱠᱮᱞ ᱦᱚᱨ ᱟᱬᱜᱚ ᱟᱠᱟᱱᱟ ᱥᱮ, ᱱᱚᱝᱠᱟ ᱛᱮᱜᱮ ᱢᱚᱭᱫᱟᱱ ᱫᱚ ᱪᱟᱞᱟᱣ ᱟᱠᱟᱱᱟ᱾ ᱛᱚᱵᱮ ᱫᱮᱞᱟ ᱵᱚᱱ ᱱᱚᱣᱟ ᱢᱚᱭᱫᱟᱱ ᱥᱮᱱ ᱜᱮ᱾ ᱱᱚᱜᱼᱚ ᱱᱚᱝᱠᱟᱱ ᱦᱚᱨ ᱠᱟᱱᱟ, ᱱᱚᱜᱼᱚ ᱱᱚᱝᱠᱟᱱᱟᱜ ᱦᱚᱨ ᱛᱮ ᱪᱟᱞᱟᱜ ᱦᱩᱭᱩᱜᱼᱟ ᱵᱚᱞ ᱠᱷᱮᱞ ᱧᱮᱞ ᱫᱚ᱾ ᱟᱨ ᱟᱨᱚ ᱵᱮᱥ ᱦᱚᱨ ᱢᱮᱱᱟᱜ ᱜᱮ ᱢᱮᱱᱟᱜ ᱫᱚ, ᱛᱚ ᱚᱱᱟ ᱫᱚ ᱮᱴᱟᱜ ᱥᱮᱫ ᱛᱮ ᱢᱮᱱᱟᱜᱼᱟ᱾ ᱟᱫᱚ ᱱᱚᱣᱟ ᱫᱚ ᱦᱟᱸᱜ ᱥᱚᱡᱷᱮ ᱧᱚᱜ ᱜᱮᱭᱟ ᱛᱚ, ᱡᱟᱦᱟᱸ ᱚᱲᱟᱜ ᱢᱮᱱᱟᱜ ᱛᱟᱞᱮᱭᱟ, ᱚᱲᱟᱜ ᱥᱮᱫ ᱠᱷᱚᱱᱟᱜ ᱫᱚ ᱱᱚᱣᱟ ᱢᱚᱭᱫᱟᱱ ᱦᱤᱡᱩᱜ ᱫᱚ ᱱᱚᱣᱟ ᱫᱚ ᱥᱚᱡᱷᱮ ᱧᱚᱜ ᱜᱮᱭᱟ᱾ ᱟᱫᱚ ᱚᱱᱟᱛᱮ ᱱᱚᱣᱟ ᱛᱮᱜᱮᱞᱤᱧ ᱦᱤᱡᱩᱜ ᱠᱟᱱᱟ᱾ ᱟᱨ ᱡᱟᱦᱟᱸ ᱵᱮᱥ ᱦᱚᱨ ᱢᱮᱱᱟᱜᱼᱟ, ᱢᱮᱱᱫᱚ ᱯᱤᱪ ᱥᱚᱲᱚᱠ, ᱚᱱᱟ ᱫᱚ ᱦᱟᱸᱜ ᱟᱹᱪᱩᱨ ᱧᱚᱜ ᱜᱮᱭᱟ, ᱚᱱᱟᱛᱮ ᱵᱟᱹᱞᱤᱧ ᱦᱮᱡ ᱞᱮᱱᱟ᱾ ᱛᱚ ᱱᱚᱜᱼᱚᱭ ᱱᱤᱛᱚᱜ ᱞᱤᱧ ᱥᱮᱴᱮᱨᱚᱜ ᱠᱟᱱᱟ ᱢᱚᱭᱫᱟᱱ ᱥᱮᱫ᱾ ᱱᱚᱜᱼᱚᱭ ᱢᱟᱭᱤᱠ ᱥᱟᱰᱮ ᱠᱚ ᱟᱸᱡᱚᱢᱚᱜ ᱠᱟᱱᱟ, ᱱᱚᱜᱼᱚᱭ ᱥᱮᱴᱮᱨᱚᱜ ᱠᱟᱱᱟᱞᱤᱧ ᱢᱚᱭᱫᱟᱱ᱾ ᱛᱚᱵᱮ ᱫᱮᱞᱟ ᱵᱚᱱ ᱢᱚᱭᱫᱟᱱ ᱨᱮ ᱥᱮᱴᱮᱨ ᱠᱟᱛᱮ ᱜᱮ ᱫᱚᱥᱟᱨ ᱵᱚᱞ ᱠᱷᱮᱞ ᱵᱚᱱ ᱧᱮᱞᱟ᱾ ᱵᱟᱨᱭᱟ ᱚᱨᱠᱮᱥᱴᱨᱟ᱾ ᱱᱤᱛᱚᱜ ᱢᱤᱫᱴᱮᱱ ᱮᱦᱚᱵ ᱟᱠᱟᱱᱟ᱾ ᱦᱳᱭ, ᱮᱦᱚᱵᱚᱜ ᱠᱟᱱᱟ᱾ ᱟᱪᱪᱷᱟ᱾ ᱦᱳᱭ᱾ ᱟᱨ ᱢᱤᱫᱴᱟᱝ ᱫᱚ? ᱟᱨ ᱢᱤᱫᱴᱮᱡ ᱦᱩᱭᱩᱜᱼᱟ ᱦᱟᱸᱜ᱾ ᱚᱱᱟ ᱢᱩᱪᱟᱹᱫ ᱠᱟᱛᱮ 12 ᱵᱟᱡᱮ ᱥᱮᱫ᱾ ᱪᱟᱞᱟᱣ ᱠᱟᱱᱟ᱾ ᱦᱳᱭ, ᱦᱳᱭ᱾ ᱮ ᱵᱟᱵᱟ, ᱵᱟᱵᱟ ᱨᱮ, ᱵᱮᱱᱟᱣ᱾ ᱵᱚᱞ ᱠᱮᱢᱨᱟ, ᱵᱚᱞ, ᱵᱚᱞ ᱜᱮ ᱠᱚᱨ᱾ ᱵᱚᱞ ᱜᱮᱛᱚ᱾ ᱚᱠᱟᱭᱮᱱᱟ ᱵᱚᱞ ᱫᱚ? ᱵᱚᱞ᱾ ᱡᱩᱢ ᱠᱟᱫᱟ᱾ ᱡᱩᱢ ᱜᱮᱛᱚ ᱦᱩᱭᱩᱜᱼᱟ᱾ ᱤᱧ ᱫᱚ ᱵᱚᱞ ᱜᱤᱧ ᱠᱮᱢᱨᱟ᱾ ᱵᱚᱞ ᱚᱠᱟ ᱥᱮᱫ ᱮᱢ ᱪᱟᱞᱟᱜᱼᱟ, ᱚᱱᱛᱮ ᱜᱮ ᱠᱮᱢᱨᱟ ᱢᱮ ᱟᱢ ᱫᱚ᱾ ᱠᱟᱹᱴᱤᱡ ᱠᱚᱢ ᱧᱚᱜ ᱡᱩᱢ ᱴᱟᱜ᱾ ᱛᱟᱠᱤ ᱛᱟᱠ, ᱟᱨ ᱡᱳᱨ ᱠᱚ ᱛᱷᱤᱭᱟ ᱵᱚᱱ᱾ ᱰᱷᱟᱵᱚᱨ ᱜᱮᱭᱟ ᱵᱚᱱ, ᱰᱷᱟᱵᱚᱨ ᱜᱮᱭᱟ ᱵᱚᱱ᱾ ᱯᱷᱤᱨᱤ ᱡᱟᱛᱨᱟ ᱭᱟ᱾ ᱦᱮᱡ ᱚᱠᱟ ᱥᱮᱫ ᱛᱷᱤᱭᱟᱹ ᱠᱮᱫᱟ? ᱟᱹᱞᱤᱧᱟᱜ ᱠᱚᱲᱟ ᱢᱮᱱᱛᱮ᱾ ᱟᱹᱰᱤ ᱠᱟᱲᱟᱭ ᱠᱟᱱᱟ᱾ 8 ᱱᱟᱢᱵᱟᱨ᱾ ᱨᱟᱵᱟᱝ ᱵᱩᱡᱷᱟᱹᱣ ᱮᱱᱟ ᱱᱤᱛᱚᱜ ᱢᱟ᱾ ᱢᱟᱱᱮ ᱵᱚᱞ ᱫᱚ, ᱵᱚᱞ ᱜᱮ ᱵᱟᱝ ᱧᱟᱢᱚᱜ ᱠᱟᱱᱟ᱾ ᱫᱟᱜ ᱯᱟᱨᱚᱢ ᱦᱚᱸ ᱡᱟᱲᱮ ᱜᱮ᱾ ᱥᱚᱢᱟᱡᱽ ᱟᱠᱷᱟᱲᱤ ᱨᱮ᱾ ᱱᱚᱰᱮ, ᱦᱳᱭ, ᱦᱳᱭ, ᱱᱚᱰᱮ ᱪᱩᱴᱩ ᱡᱤᱞ ᱴᱷᱮᱱ, ᱦᱳᱭ, ᱱᱚᱰᱮ ᱠᱚ ᱮᱢᱟ ᱫᱮᱭᱟ᱾ ᱠᱷᱟᱛᱨᱟ ᱜᱮ ᱮᱢᱟ ᱫᱮᱭᱟ᱾ ᱴᱤᱠᱤᱴᱟᱜ᱾ ᱦᱳᱭ, ᱮᱢᱟ ᱫᱮ, ᱮᱢᱟ ᱫᱮ, ᱧᱮᱞ ᱠᱮᱫᱮᱭᱟ᱾ ᱪᱩᱴᱩ ᱡᱤᱞ ᱠᱚ ᱮᱢᱟ ᱫᱮᱭᱟ, ᱚᱸᱰᱮ, ᱱᱚᱰᱮ, ᱤᱭᱟᱹ ᱵᱟᱲᱟ ᱛᱮ ᱱᱚᱰᱮ ᱠᱚ ᱮᱢᱟ ᱫᱮᱭᱟ᱾ ᱠᱷᱟᱛᱨᱟ ᱛᱷᱤᱭᱟᱹ ᱠᱮᱫᱮᱭᱟ᱾ ᱠᱟᱭᱫᱟ ᱥᱤᱥᱴᱮᱢ᱾ ᱴᱩᱯᱤ ᱡᱚᱢ ᱰᱷᱤᱞᱟᱹᱜ ᱛᱟᱢᱟ᱾ ᱚᱠᱚᱭ ᱚᱠᱟ ᱯᱟᱨᱴᱤ ᱠᱟᱱᱟ? ᱜᱳᱞ ᱱᱟᱭᱟ᱾ ᱯᱩᱸᱰ ᱡᱟᱹᱨᱥᱤ ᱫᱚ ᱡᱤᱛᱟᱹᱣ ᱮᱱᱟ᱾ ᱦᱚᱯᱚᱱ ᱜᱮ ᱛᱟᱦᱮᱸ ᱞᱮᱱᱟ᱾ ᱵᱟᱵᱩᱨᱟᱢ ᱢᱩᱨᱢᱩ, ᱢᱮᱱᱫᱚ ᱴᱟᱭᱜᱟᱨ, ᱚᱱᱟ ᱥᱟᱶᱛᱮ ᱟᱨᱚ ᱵᱟᱜᱽᱨᱟ ᱢᱩᱨᱢᱩ, ᱵᱮᱨᱠᱮᱴ ᱨᱮ ᱢᱮᱱᱫᱚ ᱯᱟᱸᱰᱩ, ᱟᱨ ᱚᱱᱟ ᱥᱟᱶᱛᱮ ᱰᱷᱳᱱᱟ ᱥᱴᱟᱨ᱾ ᱟᱨ ᱡᱟᱦᱟᱸᱭ ᱠᱚᱣᱟᱜ ᱧᱩᱛᱩᱢ ᱩᱪᱷᱟᱹᱱ ᱦᱩᱭᱮᱱ ᱫᱚ, ᱟᱵᱚ ᱫᱚ ᱟᱹᱰᱤ ᱞᱚᱜᱚᱱ ᱯᱮ ᱦᱤᱡᱩᱜ ᱛᱟᱵᱚᱱᱟ᱾ ᱟᱹᱰᱤ ᱩᱥᱟᱹᱨᱟ᱾ ᱯᱳᱞᱴᱨᱤ ᱟᱹᱜᱩ ᱠᱟᱛᱮ ᱦᱮᱸ? ᱢᱟᱥᱩᱨ ᱢᱟ ᱦᱚᱞᱟ ᱠᱚ ᱤᱫᱤ ᱠᱮᱫ᱾ ᱥᱮ ᱛᱟᱦᱮᱱᱟ? ᱛᱮᱦᱮᱧ᱾ ᱥᱤᱡᱮᱱ ᱵᱟᱞᱟ ᱵᱟᱭ ᱛᱟᱦᱮᱱᱟ᱾ ᱵᱟᱨᱥᱤᱧ ᱟᱠᱟᱭ ᱢᱤᱫ ᱫᱤᱱ᱾